ᱜᱟᱛᱮ ᱠᱚ, ᱥᱟᱱᱟᱢ ᱠᱚᱜᱮ ᱡᱚᱦᱟᱨ, ᱥᱟᱹᱜᱩᱱ ᱫᱟᱨᱟᱢ ᱤᱧᱟᱹᱜ ᱢᱤᱫᱴᱟᱝ ᱱᱟᱣᱟ ᱵᱷᱤᱰᱤᱭᱳ ᱨᱮ᱾ ᱛᱚ ᱵᱟᱲᱟᱭ ᱜᱮᱭᱟ ᱯᱮ ᱡᱮ ᱟᱞᱮᱭᱟᱜ ᱯᱚᱨᱚᱵᱽ ᱢᱮᱱᱫᱚ ᱟᱢᱵᱟᱵᱚᱛᱤ ᱥᱮᱴᱮᱨᱚᱜ ᱠᱟᱱᱟ᱾ ᱛᱚ ᱚᱱᱟ ᱵᱟᱠᱷᱨᱟ ᱛᱮ ᱡᱟᱦᱟᱸ ᱯᱨᱳᱜᱨᱟᱢ ᱮᱨᱮᱧᱡᱽ, ᱚᱱᱟ ᱠᱚᱢᱟ ᱮᱨᱮᱧᱡᱽ ᱦᱩᱭᱩᱜ ᱠᱟᱱ ᱜᱮᱭᱟ, ᱚᱱᱟ ᱥᱟᱶᱛᱮ ᱯᱮᱲᱟ ᱠᱚᱠᱚ ᱦᱤᱡᱩᱜ ᱟᱠᱚ, ᱛᱚ ᱚᱱᱟ ᱠᱷᱟᱹᱛᱤᱨ ᱠᱟᱹᱴᱤᱡ ᱚᱲᱟᱜ ᱠᱚ ᱥᱟᱯᱷᱟᱭ ᱦᱩᱭᱩᱜᱼᱟ᱾ ᱛᱚ ᱟᱨ ᱱᱚᱜᱼᱚᱭ ᱦᱮᱡ ᱠᱟᱱᱟᱭ ᱟᱯᱮᱨᱮᱱ ᱱᱟᱭᱤᱠᱟ ᱫᱤᱫᱤ᱾ ᱪᱮᱫ ᱪᱤᱠᱟᱹᱭᱮᱱᱟ? ᱡᱚᱢ ᱫᱟᱭ᱾ ᱱᱤᱛᱚᱜ ᱜᱮ ᱯᱨᱳᱜᱨᱟᱢ ᱠᱷᱚᱱᱮ ᱨᱩᱣᱟᱹᱲ ᱦᱮᱡ ᱠᱟᱱᱟ ᱟᱨ ᱦᱮᱡ ᱪᱷᱚᱴ ᱜᱮ ᱠᱟᱹᱴᱤᱡ ᱞᱚᱞᱚ ᱞᱚᱞᱚᱭ ᱮᱢ ᱠᱟᱫᱤᱧᱟ, ᱚᱲᱟᱜ ᱠᱚ ᱵᱟᱹᱧ ᱥᱟᱯᱷᱟ ᱟᱠᱟᱫ ᱛᱟᱭ ᱦᱚᱛᱮᱡ ᱛᱮ ᱞᱟᱹᱭ ᱫᱟᱭ᱾ ᱛᱚ ᱪᱚᱞᱚ, ᱢᱟᱴᱷ ᱥᱟᱯᱷᱟ ᱪᱟᱞᱟᱜ ᱦᱩᱭᱩᱜᱼᱟ᱾ ᱛᱚ ᱤᱧ ᱫᱚ ᱚᱲᱟᱜ ᱫᱚ ᱵᱟᱹᱧ ᱥᱟᱯᱷᱟᱭᱟ, ᱢᱟᱴᱷ ᱤᱧ ᱥᱟᱯᱷᱟᱭᱟ᱾ ᱵᱟ, ᱤᱧ ᱚᱲᱟᱜ ᱫᱚ ᱵᱟᱹᱧ ᱥᱟᱯᱷᱟᱭᱟ᱾ ᱚᱲᱟᱜ ᱦᱚᱸ ᱥᱟᱯᱷᱟᱭ ᱦᱩᱭᱩᱜᱼᱟ, ᱢᱟᱴᱷ ᱦᱚᱸ᱾ ᱛᱟᱦᱞᱮ? ᱚᱲᱟᱜ ᱠᱷᱚᱱ ᱫᱚ ᱢᱟᱴᱷ ᱞᱟᱦᱟ ᱥᱟᱯᱷᱟᱭ ᱦᱩᱭᱩᱜᱼᱟ, ᱠᱟᱨᱚᱱ ᱟᱥᱚᱞ ᱫᱚ ᱚᱸᱰᱮ ᱵᱟᱣ, ᱚᱲᱟᱜ ᱨᱮᱫᱚ ᱚᱠᱚᱭ ᱯᱚᱴᱚᱞ ᱪᱮᱦᱨᱟ ᱪᱳᱠ, ᱢᱟᱥᱮ ᱠᱟᱹᱴᱤᱡ ᱠᱚᱭᱚᱜ ᱢᱮ᱾ ᱳ, ᱟᱨ ᱪᱮᱫ ᱛᱟᱦᱞᱮ ᱟᱫᱚ ᱪᱚᱞᱚ ᱧᱮᱞ ᱯᱮ ᱪᱮᱫ ᱞᱮᱠᱟ ᱞᱮ ᱥᱟᱯᱷᱟᱭ ᱫᱟᱞᱮ᱾ ᱱᱚᱜᱼᱚᱭ ᱩᱱ ᱢᱟᱨᱟᱝ ᱵᱷᱤᱛ ᱠᱚ ᱛᱟᱞᱮ, ᱱᱚᱜᱼᱚᱭ ᱩᱱ ᱢᱟᱨᱟᱝ ᱵᱷᱤᱛ, ᱱᱚᱣᱟ ᱠᱚ ᱯᱷᱟᱞᱛᱩ ᱱᱚᱣᱟ ᱵᱷᱤᱛ᱾ ᱡᱚᱛᱚ ᱥᱩᱛᱤ ᱜᱮ᱾ ᱴᱷᱤᱠ ᱜᱮ ᱵᱟᱹᱱᱩᱜᱼᱟ᱾ ᱦᱮᱸ, ᱟᱨ ᱵᱟᱝ ᱜᱚᱴᱟ ᱜᱮ ᱪᱮᱠᱟ ᱤᱭᱟᱹ ᱛᱮ ᱯᱮᱨᱮᱡ ᱢᱟᱥᱮ ᱡᱚᱞᱚ ᱤᱭᱟᱹ, ᱦᱟᱱᱟ ᱦᱟᱱᱟ ᱠᱟᱴ, ᱱᱚᱣᱟ ᱠᱟᱴ, ᱮᱠᱫᱚᱢ ᱪᱮᱫ ᱪᱚᱝ᱾ ᱚᱱᱟ ᱠᱚ ᱩᱱᱟᱹᱜ ᱱᱚᱛᱮ ᱛᱟᱵ ᱨᱮᱱᱟᱜ ᱪᱮᱫ ᱫᱚᱨᱠᱟᱨ ᱛᱟᱦᱮᱸ ᱠᱟᱱᱟ? ᱜᱚᱴᱟ ᱟᱹᱛᱩ ᱨᱮᱱᱟᱜ ᱛᱩᱢᱫᱟᱹᱜ ᱴᱟᱢᱟᱠ ᱱᱚᱰᱮ ᱠᱚ ᱟᱠᱟᱭᱟ᱾ ᱵᱮᱱᱰ ᱯᱟᱹᱴᱤ ᱡᱚᱛᱚ ᱱᱚᱰᱮ ᱠᱚ ᱟᱠᱟᱭᱟ᱾ ᱮᱠᱫᱚᱢ ᱟᱹᱲᱤᱥ ᱜᱮ᱾ ᱟᱨ ᱚᱲᱟᱜ ᱨᱮ ᱟᱨ ᱱᱚᱜᱼᱚᱭ ᱳᱭ ᱛᱚᱨᱟ, ᱳᱭ ᱵᱩᱰᱤ ᱦᱟᱸᱜ ᱡᱚᱛᱚ ᱱᱚᱣᱟ ᱠᱚ ᱡᱩᱛ ᱠᱟᱛᱟ ᱞᱮᱭᱟ᱾ ᱮ ᱵᱩᱰᱤ, ᱵᱩᱰᱤ ᱱᱟ, ᱡᱩᱛ ᱠᱟᱛᱟ ᱞᱮ ᱠᱟᱱᱟᱢ ᱛᱚ? ᱚᱱᱠᱟ ᱫᱚ ᱵᱟᱝ, ᱵᱷᱟᱜᱮ ᱧᱚᱜ ᱡᱩᱛ ᱢᱮ, ᱡᱮᱢᱚᱱ ᱦᱮᱸ, ᱟᱞᱮ ᱟᱛᱳ ᱨᱮᱱ ᱫᱚ ᱱᱩᱭ ᱜᱮ ᱪᱮᱫ ᱢᱟᱴᱤᱨᱚ ᱢᱤᱥᱛᱨᱤ᱾ ᱟᱪᱪᱷᱟ, ᱱᱩᱭ ᱜᱮ ᱢᱟᱴᱤᱨᱚ ᱢᱤᱥᱛᱨᱤ᱾ ᱡᱟᱦᱟᱸᱭ ᱡᱩᱫᱤ ᱪᱷᱚᱸᱪ ᱯᱚᱛᱟᱣ ᱨᱮᱱᱟᱜ ᱞᱟᱹᱠᱛᱤ ᱦᱩᱭᱩᱜᱼᱟ, ᱛᱚ ᱵᱩᱰᱤ ᱥᱟᱞᱟᱜ, ᱢᱟᱱᱮ ᱤᱧ ᱥᱟᱞᱟᱜ ᱠᱚᱱᱴᱟᱠᱴ ᱯᱮ, ᱤᱧ ᱵᱩᱰᱤ ᱥᱟᱞᱟᱜ ᱤᱧ ᱠᱚᱱᱴᱟᱠᱴ ᱠᱟᱯᱮᱭᱟ᱾ ᱵᱟᱝ? ᱟᱞᱮ ᱦᱚᱯᱚᱱ ᱢᱟᱹᱭ ᱛᱟᱦᱮᱸ ᱠᱟᱱᱟ, ᱟᱢ ᱛᱚ ᱟᱸᱡᱚᱢ ᱢᱮ᱾ ᱰᱟᱺᱜᱩᱣᱟᱹ ᱛᱮ᱾ ᱟᱞᱮ ᱦᱚᱯᱚᱱ ᱢᱟᱹᱭᱮ ᱛᱟᱦᱮᱸ ᱠᱟᱱᱟ ᱢᱟᱴᱤᱨᱚ ᱢᱤᱥᱛᱨᱤ ᱯᱤᱸᱰᱟᱹᱭ ᱵᱮᱱᱟᱣ᱾ ᱨᱚᱭ ᱞᱮᱸᱡᱮᱫ ᱮᱱᱟ, ᱥᱮᱛᱟᱭ ᱵᱷᱤᱸᱫᱟᱹᱲ ᱮᱱᱟ, ᱴᱟᱺᱜᱤᱱ ᱪᱮᱛᱟᱱ ᱯᱟᱣᱨᱟᱭ ᱩᱰᱟᱹᱣ ᱮᱱᱟ᱾ ᱨᱚᱭ ᱞᱮᱸᱡᱮᱫ ᱮᱱᱟ, ᱥᱮᱛᱟᱭ ᱵᱷᱤᱸᱫᱟᱹᱲ ᱮᱱᱟ᱾ ᱵᱩᱡᱽ᱾ ᱛᱚ ᱴᱷᱤᱠ ᱜᱮᱭᱟ, ᱪᱚᱞᱚ᱾ ᱪᱚᱞᱚ, ᱠᱟᱹᱢᱤ ᱨᱮ ᱫᱷᱩᱨᱟᱹᱣ ᱦᱩᱭ ᱞᱮᱱ ᱜᱮ ᱛᱟᱲᱟᱛᱟᱲᱤ᱾ ᱦᱳᱭ, ᱠᱟᱹᱢᱤ ᱵᱟᱹᱜᱤ ᱠᱟᱛᱮ ᱦᱚᱸᱜᱼᱚᱱᱟ ᱦᱩᱭᱩᱜ ᱠᱟᱱᱟ᱾ ᱠᱟᱹᱢᱤ ᱵᱟᱹᱜᱤ ᱠᱟᱛᱮ ᱦᱚᱸᱜᱼᱚᱱᱟ ᱦᱩᱭᱩᱜ ᱠᱟᱱᱟ ᱟᱞᱮ ᱚᱲᱟᱜ ᱨᱮᱫᱚ᱾ ᱱᱚᱜᱼᱚᱭ ᱚᱸᱰᱮ ᱢᱤᱫᱴᱟᱝ ᱱᱟᱪᱱᱤ ᱟᱨ ᱳᱭ ᱱᱚᱰᱮ ᱢᱤᱫᱴᱟᱝ ᱜᱩᱪᱷᱩ ᱮᱱᱮᱡ ᱨᱮᱱ ᱦᱚᱲ ᱞᱮᱠᱟ ᱠᱤᱱ ᱧᱮᱞᱚᱜ ᱠᱟᱱᱟ ᱠᱤᱱ᱾ ᱪᱷᱩᱴᱠᱤ ᱵᱩᱲᱠᱤ ᱱᱩᱠᱤᱱ᱾ ᱪᱮᱫ ᱚᱵᱚᱥᱛᱷᱟ ᱱᱩᱝᱠᱤᱱᱟᱜ? ᱱᱮᱞᱟ ᱟᱹᱪᱩᱨ ᱨᱮᱜᱮ ᱠᱚ ᱢᱮᱱ ᱫᱟᱠᱚ ᱵᱚᱦᱚᱜ ᱟᱹᱪᱩᱨᱚᱜ ᱠᱟᱱ ᱛᱟᱞᱮᱭᱟ᱾ ᱧᱮᱞ ᱛᱮᱫᱚ ᱱᱚᱣᱟᱴᱟᱜ ᱜᱮ ᱧᱮᱞᱚᱜ ᱠᱟᱱᱟ᱾ ᱪᱮᱦᱨᱟ ᱧᱮᱞᱚᱜ ᱠᱟᱱᱟ, ᱰᱤᱡᱟᱭᱤᱱ ᱫᱚ ᱚᱱᱟᱴᱟᱜ ᱜᱮ᱾ ᱚᱠᱟᱴᱟᱜ? ᱛᱟᱠᱚ ᱟᱞᱮᱭᱟᱜ ᱯᱚᱛᱟᱣ ᱫᱚ ᱪᱟᱞᱟᱜ ᱠᱟᱱᱟ ᱦᱟᱱᱟ ᱫᱷᱟᱨᱮ, ᱵᱩᱰᱤ ᱫᱷᱩᱨᱟᱹᱣ ᱠᱟᱱᱟ᱾ ᱟᱨ ᱟᱞᱮ ᱫᱚ ᱦᱚᱸᱜᱼᱚᱭ ᱞᱮ ᱟᱹᱜᱩ ᱠᱟᱫᱟ ᱵᱟᱹᱨᱩ ᱵᱤᱞᱤ, ᱟᱨᱞᱮ ᱡᱚᱢ ᱮᱫᱟ᱾ ᱟᱨ ᱳᱭ ᱛᱚᱨᱟ ᱢᱤᱫᱴᱟᱝ ᱟᱭᱳ ᱦᱚᱲ ᱵᱟᱭ ᱧᱮᱞᱚᱜ ᱠᱟᱱᱟ ᱱᱚᱣᱟ ᱫᱷᱟᱨᱮ, ᱢᱮᱱᱛᱮ, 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 ᱢᱮᱱᱛᱮ᱾ ᱳᱭ ᱟᱭᱳ ᱦᱚᱲ᱾ ᱟᱨ ᱚᱱᱟ ᱯᱟᱠᱷᱟ ᱯᱮ ᱧᱮᱞ ᱮᱫᱟ ᱪᱮᱫᱠᱟ ᱱᱚᱝᱨᱟ ᱠᱟᱛᱮ ᱢᱮᱱᱟᱜ ᱛᱟᱞᱮᱭᱟ᱾ ᱦᱚᱸ, ᱩᱱ ᱢᱟᱨᱟᱝ ᱚᱲᱟᱜ ᱥᱟᱯᱷᱟ ᱟᱹᱰᱤ ᱡᱟᱞᱟ᱾ ᱥᱟᱛᱮ ᱥᱚᱱᱫᱷᱟᱞ ᱫᱤᱫᱤ ᱛᱟᱹᱞᱤᱧ ᱞᱤᱧ ᱦᱤᱡᱩᱜ ᱟᱹᱞᱤᱧ, ᱜᱚᱜᱚ ᱮᱠᱞᱟ ᱛᱮ ᱛᱤᱱᱟᱹᱜ ᱮ ᱪᱤᱠᱟᱹᱭᱟ? ᱟᱹᱞᱤᱧ ᱜᱮᱛᱚ᱾ ᱟᱨ ᱢᱤᱫ ᱦᱚᱲ ᱫᱚ ᱚᱱᱮ ᱚᱱᱛᱮ ᱨᱮ ᱜᱤᱛᱤᱡ ᱠᱟᱱᱟᱭ᱾ ᱡᱟᱠᱜᱮ, ᱟᱨ ᱱᱚᱜᱼᱚᱭ ᱛᱚ ᱵᱟᱹᱨᱩ ᱵᱤᱞᱤ ᱞᱤᱧ ᱡᱚᱢ ᱮᱫᱟ, ᱟᱨ ᱚᱸᱰᱮ ᱱᱚᱜᱼᱚᱭ ᱠᱩᱴᱞᱩ ᱦᱚᱸ ᱵᱟᱹᱨᱩ ᱵᱤᱞᱤ ᱱᱚᱜᱼᱚᱭ ᱵᱩᱞᱩᱝ ᱠᱚ ᱟᱹᱜᱩ ᱠᱟᱫᱟ, ᱥᱤᱯᱤ ᱞᱟᱹᱜᱤᱫ ᱞᱮ ᱵᱟᱹᱨᱩ ᱵᱤᱞᱤ᱾ ᱟᱨ ᱱᱤᱭᱟᱹ ᱫᱷᱟᱨᱮ ᱯᱮ ᱧᱮᱞ ᱫᱟᱲᱮᱭᱟᱜ ᱠᱟᱱ ᱜᱮᱭᱟ ᱢᱤᱫᱴᱮᱱ ᱵᱷᱩᱛᱱᱤ᱾ ᱛᱚ ᱴᱷᱤᱠ ᱜᱮᱭᱟ, ᱟᱨ ᱟᱞᱮ ᱫᱚ ᱤᱛᱤᱢᱚᱫᱽᱫᱷᱮ ᱜᱮ ᱢᱤᱫᱴᱟᱝ ᱠᱷᱩᱵ ᱵᱷᱟᱜᱮ ᱜᱷᱚᱴᱚᱱᱟ ᱜᱷᱚᱴᱟᱣ ᱠᱟᱱᱟ᱾ ᱜᱷᱚᱴᱚᱱᱟ ᱫᱚ ᱦᱩᱭᱩᱜ ᱠᱟᱱᱟ ᱟᱹᱰᱤ ᱦᱟᱦᱟᱲᱟᱡᱚᱱᱚᱠ᱾ ᱟᱞᱮ ᱦᱟᱱᱛᱮ ᱞᱮ ᱯᱚᱛᱟᱣ ᱵᱟᱲᱟᱭᱮᱫᱟ ᱟᱨ ᱱᱚᱛᱮ ᱱᱚᱜᱼᱚᱭ ᱫᱟᱠᱟ ᱢᱟ ᱟᱨ ᱯᱩᱨᱟᱹ ᱨᱚᱸᱜᱚ ᱪᱟᱵᱟ ᱠᱟᱫᱟᱞᱮ᱾ ᱢᱟᱱᱮ, ᱪᱮᱫ ᱠᱚ ᱞᱟᱹᱭᱟ, ᱯᱩᱨᱟᱹ ᱨᱚᱸᱜᱚ ᱠᱟᱱᱟ᱾ ᱪᱤᱠᱟᱹᱛᱮ ᱩᱫᱩᱜ ᱟᱯᱮ? ᱱᱚᱜᱼᱚᱭ ᱯᱮ ᱧᱟᱢᱮᱫ ᱜᱮᱭᱟ᱾ ᱳ ᱢᱟᱢᱟ, ᱱᱚᱜᱼᱚᱭ ᱯᱩᱨᱟᱹ ᱞᱮ ᱨᱚᱸᱜᱚ ᱠᱟᱫᱟ᱾ ᱟᱨ ᱱᱚᱣᱟ ᱫᱟᱠᱟ ᱤᱥᱤᱱ ᱨᱮᱱᱟᱜ ᱟᱸᱜᱤᱵᱷᱟᱨ ᱫᱚ ᱛᱟᱦᱮᱸ ᱠᱟᱱ ᱛᱟᱭᱟ ᱠᱩᱴᱞᱩᱣᱟᱜ, ᱠᱤᱱᱛᱩ ᱠᱩᱴᱞᱩ ᱫᱩᱨᱵᱷᱟᱜᱽᱜᱚ ᱵᱚᱥᱚᱛᱚ, ᱪᱮᱫ ᱠᱚ ᱞᱟᱹᱭᱟ, ᱢᱟᱱᱮ, ᱦᱤᱲᱤᱧ ᱠᱟᱛᱮ᱾ ᱪᱮᱛᱟᱱ ᱪᱮᱛᱟᱱ ᱞᱩᱭ ᱯᱮ, ᱪᱮᱛᱟᱱ ᱪᱮᱛᱟᱱ᱾ ᱡᱟᱶᱟᱭ ᱚᱲᱟᱜ ᱨᱮᱫᱚ ᱟᱞᱮ ᱫᱚ ᱴᱷᱟᱹᱭ ᱫᱚ ᱵᱟᱹᱱᱩᱜ ᱛᱟᱞᱮᱭᱟ᱾ ᱜᱚᱜᱚᱭ ᱡᱤᱭᱮᱫᱟ ᱡᱮ ᱡᱚᱢ ᱥᱚᱢᱵᱷᱚᱵ ᱥᱮ ᱵᱟᱝ᱾ ᱵᱟᱝ ᱡᱚᱢᱚᱜ ᱠᱟᱱᱟ, ᱰᱨᱮᱥ ᱚᱰᱚᱠ ᱠᱟᱱᱟ᱾ ᱟᱨ ᱯᱩᱨᱟᱹ ᱢᱟᱱᱮ ᱵᱷᱤᱛᱤᱨ ᱨᱮᱫᱚ ᱯᱩᱨᱟᱹ ᱤᱭᱟᱹ ᱠᱟᱱᱟ᱾ ᱛᱤᱱ ᱜᱷᱟᱹᱲᱤᱡ ᱠᱷᱚᱱᱟᱜ ᱤᱭᱟᱹ ᱠᱟᱱᱟ, ᱛᱤᱱ ᱜᱷᱟᱹᱲᱤᱡ ᱠᱷᱚᱱᱟᱜ ᱪᱚ ᱨᱚᱸᱜᱚ ᱟᱠᱟᱱ᱾ ᱦᱮᱸ, ᱵᱟᱝ ᱥᱚ ᱠᱟᱱᱟ᱾ ᱦᱮᱸ ᱪᱚ, ᱟᱞᱮ ᱫᱚ ᱟᱫᱚ ᱚᱱᱟ ᱥᱚ ᱫᱚ ᱢᱮᱱᱟᱜ ᱞᱮᱜᱮ ᱛᱚ᱾ ᱵᱟ, ᱤᱧ ᱫᱚ ᱢᱚᱱᱮ ᱢᱚᱱᱮ ᱛᱮᱫᱚᱧ ᱧᱩᱢᱟᱜ ᱠᱟᱱ ᱜᱮᱭᱟ, ᱢᱮᱱᱫᱟᱹᱧ, ᱦᱮᱸ ᱵᱚᱞᱮ, ᱫᱟᱠᱟ ᱫᱚ ᱪᱮᱫ ᱨᱮ ᱪᱚᱸᱫᱟ ᱦᱚᱴᱚ ᱟᱫᱮ ᱛᱮ ᱟᱡ ᱫᱚᱭ ᱚᱠᱟᱭᱮᱱᱟ? ᱚᱱᱠᱟ ᱢᱮᱱᱫᱟᱹᱧ, ᱢᱚᱱᱮ ᱛᱮ ᱥᱮᱸᱜᱮᱞ ᱵᱟᱭ ᱩᱥᱠᱩᱨᱚᱜᱼᱟ ᱥᱮ, ᱦᱮᱸ? ᱛᱟᱦᱞᱮ ᱱᱚᱜᱼᱚᱭ ᱡᱮ ᱠᱩᱴᱞᱩᱣᱟᱜ ᱠᱟᱹᱢᱤ, ᱱᱚᱣᱟᱢ ᱠᱩᱥᱤᱭᱟᱜ ᱠᱟᱱᱟ, ᱯᱷᱩᱨᱜᱟᱹᱞ? ᱟᱫᱚ ᱚᱱᱟ ᱫᱟᱠᱟ ᱠᱚ ᱡᱚᱛᱚ ᱨᱚᱸᱜᱚ ᱪᱟᱵᱟ ᱠᱮᱫᱟ ᱢᱟ᱾ ᱟᱫᱚ ᱪᱮᱫ ᱢᱮᱛᱟᱭ ᱢᱮ, ᱠᱩᱴᱨᱟᱹ ᱡᱚᱢ ᱪᱟᱵᱟᱭ ᱢᱮ᱾ ᱵᱷᱩᱞ ᱨᱮᱫᱚ ᱵᱟᱹᱧ ᱞᱟᱹᱭᱟ, ᱟᱡ ᱢᱚᱛᱚ ᱨᱤᱧ ᱞᱟᱹᱭ ᱦᱚᱴᱚ ᱟᱫᱮ ᱫᱚ᱾ ᱟᱫᱚ ᱚᱱᱮ ᱤᱧ ᱦᱚᱸ ᱤᱱᱟᱹᱧ ᱢᱚᱱᱮ ᱠᱟᱫᱟ, ᱟᱫᱚ ᱵᱟᱹᱧ ᱤᱭᱟᱹ ᱞᱮᱫᱮᱭᱟ᱾ ᱵᱟᱝ, ᱵᱟᱝ᱾ ᱜᱷᱚᱴᱚᱱᱟ ᱫᱚ ᱚᱱᱟ ᱫᱚ ᱵᱟᱝ ᱠᱟᱱᱟ᱾ ᱮᱠᱪᱩᱭᱮᱞᱤ ᱟᱞᱮ ᱫᱚ ᱟᱞᱮᱭᱟᱜ ᱠᱟᱹᱢᱤ ᱨᱮ ᱵᱮᱥᱛᱚ ᱞᱮ ᱛᱟᱦᱮᱸ ᱠᱟᱱᱟ, ᱯᱨᱚᱪᱩᱨ ᱞᱮ ᱮᱱᱮᱡ ᱵᱟᱲᱟᱭᱮᱫ ᱛᱟᱦᱮᱸᱫ ᱞᱮ᱾ ᱯᱨᱚᱪᱩᱨ ᱞᱮ ᱮᱱᱮᱡ ᱵᱟᱲᱟᱭᱮᱫ ᱛᱟᱦᱮᱸᱫ ᱞᱮ, ᱟᱨ ᱚᱱᱟ ᱯᱚᱛᱟᱣ ᱦᱩᱭᱩᱜ ᱠᱟᱱ ᱛᱟᱦᱮᱸᱫ, ᱛᱚ ᱚᱱᱟ ᱛᱮᱞᱮ ᱦᱤᱲᱤᱧ ᱠᱟᱫ ᱛᱟᱦᱮᱸᱫ᱾ ᱦᱮᱸ, ᱟᱨ ᱨᱮᱸᱜᱮᱡ ᱛᱮ, ᱨᱮᱸᱜᱮᱡ ᱛᱮ᱾ ᱠᱟᱡᱮ ᱥᱤᱭᱳᱜ ᱯᱟᱲᱮ ᱛᱚ ᱵᱟᱭ ᱧᱟᱢᱟ᱾ ᱟᱫᱚ ᱩᱱ ᱡᱚᱠᱷᱚᱱ ᱢᱟ ᱡᱟᱶᱟᱭ ᱤᱧ ᱵᱟ, ᱩᱱ ᱡᱚᱠᱷᱚᱱ ᱢᱟ ᱛᱚ ᱥᱚᱝᱥᱟᱨ ᱨᱮᱭᱟᱜ ᱥᱮ, ᱩᱱ ᱡᱚᱠᱷᱚᱱ ᱫᱚ ᱴᱷᱤᱠ ᱜᱤᱧ ᱫᱤᱥᱟᱹᱭᱟ ᱦᱟᱸᱜ ᱛᱚ᱾ ᱱᱤᱛᱚᱜ ᱠᱷᱚᱱ ᱵᱟᱢ ᱫᱟᱭᱤᱛᱛᱚ ᱵᱟᱢ ᱯᱟᱞᱚᱱ ᱞᱮᱠᱷᱟᱱ ᱫᱚ ᱫᱟᱭᱤᱛᱛᱚ ᱠᱟᱡᱮ ᱚᱱᱟ ᱰᱟᱝᱨᱤ ᱯᱟᱲᱟ ᱛᱮᱜᱮ ᱦᱩᱵ ᱢᱮᱱᱛᱮ ᱭᱟᱨ ᱠᱷᱚᱨᱫᱚ ᱢᱟᱨᱮ ᱛᱮ ᱪᱮᱫ ᱮᱢ ᱪᱤᱠᱟᱹᱭᱮᱫ ᱛᱟᱦᱮᱸᱫ? ᱱᱚᱣᱟ ᱨᱮᱞᱮ ᱤᱭᱟᱹ ᱠᱮᱫᱟ, ᱪᱮᱫ ᱠᱚ ᱞᱟᱹᱭᱟ, ᱠᱚᱴᱮᱡ ᱠᱮᱫᱟᱞᱮ᱾ ᱟᱨ ᱱᱚᱜᱼᱚᱭ ᱜᱷᱮᱞᱣᱟᱭ ᱫᱟᱭ ᱩᱱᱤ ᱵᱩᱰᱤ᱾ ᱟᱨ ᱚᱱᱟ ᱨᱮ ᱱᱤᱞ ᱵᱩᱲᱤ ᱢᱮᱱᱟᱜᱼᱟ᱾ ᱱᱚᱣᱟ ᱯᱩᱸᱰ ᱦᱟᱥᱟ, ᱱᱚᱜᱼᱚ ᱱᱟ ᱱᱤᱞ ᱵᱩᱲᱤ ᱮᱢ ᱞᱮᱠᱷᱟᱡ ᱦᱚᱸᱜᱼᱚ ᱱᱟ ᱠᱟᱞᱟᱨ ᱦᱤᱡᱩᱜᱼᱟ, ᱚᱱᱟ ᱡᱟᱦᱟᱸ ᱠᱟᱞᱟᱨ ᱦᱮᱡ ᱠᱟᱱᱟ, ᱚᱱᱟ ᱠᱟᱞᱟᱨ ᱦᱤᱡᱩᱜᱼᱟ᱾ ᱛᱚ, ᱤᱧ ᱫᱚ ᱟᱢ ᱜᱮ ᱡᱚᱢ ᱢᱮ᱾ ᱤᱧᱟᱹᱜ ᱱᱚᱣᱟ ᱦᱩᱭ ᱞᱮᱠᱷᱟᱱ ᱱᱚᱣᱟ ᱠᱟᱞᱟᱨ ᱦᱟᱸᱜ ᱪᱮᱫᱠᱟ ᱩᱰᱩᱠᱚᱜᱼᱟ, ᱤᱧ ᱦᱟᱸᱜ ᱯᱷᱟᱭᱱᱟᱞᱤᱧ ᱤᱭᱟᱹ ᱩᱫᱩᱜ ᱟᱯᱮ ᱠᱟᱹᱱᱟᱹᱧ ᱦᱟᱸᱜ ᱪᱮᱫᱠᱟ ᱩᱰᱩᱠᱚᱜᱼᱟ᱾ ᱦᱟᱥᱟ ᱛᱮ ᱯᱚᱛᱟᱣ ᱞᱤᱧ ᱫᱷᱩᱨᱟᱹᱣ ᱠᱟᱱᱟ᱾ ᱟᱨ ᱦᱚᱸᱜᱼᱚᱭ ᱡᱟᱰᱟ ᱥᱟᱠᱟᱢ ᱤᱧ ᱟᱹᱜᱩ ᱠᱟᱫᱟ, ᱵᱟᱝᱢᱟ ᱡᱟᱰᱟ ᱥᱟᱠᱟᱢ ᱫᱚ ᱚᱱᱟ ᱦᱚᱸᱜᱼᱚᱭ ᱡᱟᱦᱟᱸ ᱟᱨᱟᱜ ᱠᱚ ᱧᱩᱨᱦᱟᱹᱣ ᱠᱟᱱᱟ, ᱚᱱᱟ ᱠᱚ ᱢᱩᱪᱷᱟᱹᱣ ᱠᱚ ᱢᱤᱛᱟᱹᱧ ᱠᱟᱱᱟ ᱠᱚ ᱡᱮ ᱱᱚᱣᱟ ᱠᱚ ᱢᱩᱪᱷᱟᱹᱣ ᱢᱮ᱾ ᱛᱚ ᱪᱮᱫ ᱟᱫᱚ ᱢᱩᱪᱷᱟᱹᱣᱟᱹᱧ᱾ ᱟᱨ ᱦᱚᱸᱜᱼᱚ ᱱᱚᱝᱠᱟ ᱚᱱᱮ ᱱᱤᱞ ᱟᱨ ᱯᱩᱸᱰ ᱢᱮᱥᱟ ᱠᱟᱛᱮ ᱦᱚᱸᱜᱼᱚ ᱱᱚᱝᱠᱟ ᱦᱤᱡᱩᱜ ᱠᱟᱱᱟ ᱦᱚᱸᱜᱼᱚᱭ᱾ ᱟᱫᱚ ᱟᱨ ᱠᱟᱹᱴᱤᱡ ᱱᱤᱞᱟᱜ ᱠᱷᱟᱡ ᱵᱷᱟᱜᱮᱜ ᱛᱟᱞᱮᱭᱟ ᱥᱮ ᱱᱤᱭᱟᱹ ᱜᱮ ᱠᱟᱹᱴᱤᱡ ᱫᱚ, ᱚᱱᱟ ᱫᱚ ᱦᱟᱸᱜ ᱵᱟᱲᱟᱭ ᱦᱚᱪᱚᱧ ᱯᱮ, ᱦᱳᱭ ᱥᱮ᱾ ᱱᱤᱭᱟᱹ ᱜᱮ ᱴᱷᱤᱠᱚᱜᱼᱟ, ᱢᱟᱢᱤ ᱜᱚᱲᱚᱢ? ᱱᱚᱜᱼᱚᱭ ᱡᱟᱦᱟᱸ ᱠᱚᱨᱮ ᱨᱚᱦᱚᱲ ᱠᱟᱱᱟ, ᱯᱷᱟᱭᱱᱮᱞ ᱞᱩᱠ ᱦᱚᱸ ᱚᱱᱠᱟ ᱧᱮᱞᱚᱜ ᱠᱟᱱᱟ, ᱡᱟᱦᱟᱸ ᱠᱚᱨᱮ ᱨᱚᱦᱚᱲ ᱠᱟᱱᱟ᱾ ᱛᱚ ᱴᱷᱤᱠ ᱜᱮᱭᱟ᱾ ᱡᱚᱢ ᱦᱩᱭ ᱠᱟᱱᱟ ᱟᱨ ᱱᱤᱛᱚᱜ ᱟᱨᱚ ᱞᱤᱧ ᱫᱷᱩᱨᱟᱹᱜ ᱠᱟᱱᱟ᱾ ᱟᱨ ᱤᱧᱟᱹᱜ ᱢᱮᱫᱦᱟ ᱨᱮᱱᱟᱜ ᱚᱵᱚᱥᱛᱷᱟ ᱧᱮᱞ ᱛᱮᱜᱮ ᱯᱮ ᱵᱩᱡᱽ ᱫᱟᱲᱮᱭᱟᱜ ᱠᱟᱱᱟ ᱛᱤᱱᱟᱹᱜ ᱵᱟᱡᱮ ᱚᱵᱚᱥᱛᱷᱟ᱾ ᱟᱨ ᱚᱲᱟᱜ ᱨᱮᱱᱟᱜ ᱚᱵᱚᱥᱛᱷᱟ ᱪᱮᱫ ᱤᱧ ᱞᱟᱹᱭ ᱟᱯᱮᱭᱟ, ᱱᱚᱜᱼᱚᱭ ᱯᱩᱨᱟᱹ ᱮᱠᱫᱚᱢ ᱡᱟ ᱤᱪᱪᱷᱟ ᱛᱟ ᱠᱟᱫᱟᱞᱮ, ᱢᱟᱱᱮ ᱯᱨᱚᱪᱩᱨ ᱱᱚᱝᱨᱟ ᱠᱟᱛᱮ ᱢᱮᱱᱟᱜᱼᱟ, ᱠᱤᱪᱷᱩ ᱞᱟᱹᱭ ᱵᱟᱝ ᱜᱟᱱᱚᱜ ᱠᱟᱱᱟ ᱮᱠᱫᱚᱢ᱾ ᱚᱱᱟ ᱚᱱᱟ ᱠᱚᱨᱮ ᱪᱮᱫ ᱠᱚᱪᱚᱝ ᱡᱟᱹᱱᱴᱤᱥ ᱠᱩᱱᱴᱤᱥ ᱠᱚ ᱚᱰᱚᱠ ᱟᱠᱟᱱᱟ᱾ ᱟᱞᱮ ᱚᱲᱟᱜ ᱫᱚ ᱡᱟᱭᱜᱟ ᱫᱚᱢᱮ ᱱᱚᱝᱨᱟ ᱜᱮᱭᱟ᱾ ᱛᱚ ᱟᱨᱚ ᱞᱤᱧ ᱫᱷᱩᱨᱟᱹᱜ ᱠᱟᱱᱟᱞᱤᱧ᱾ ᱛᱚ ᱴᱷᱤᱠ ᱜᱮᱭᱟ ᱛᱟᱦᱞᱮ, ᱪᱚᱞᱚ ᱤᱱᱠᱟᱹ ᱜᱮ ᱱᱤᱭᱟᱹ ᱵᱮᱲᱟ ᱫᱚ᱾ ᱵᱩᱰᱤ ᱞᱟᱹᱭᱫᱟ ᱠᱟᱹᱢᱤ ᱞᱮᱜᱮ ᱞᱟᱝ᱾ ᱛᱚ ᱴᱷᱤᱠ ᱜᱮᱭᱟ, ᱚᱠᱟᱨᱮᱢ ᱧᱩᱨᱦᱩᱜ ᱞᱟᱹᱜᱤᱫ ᱵᱩᱰᱤ? ᱪᱮᱫ ᱵᱟᱝ ᱧᱟᱢᱟᱢ ᱠᱟᱱᱟ? ᱥᱳ ᱜᱟᱛᱮ ᱠᱚ, ᱯᱷᱟᱭᱱᱟᱞᱤ ᱠᱟᱹᱢᱤ ᱰᱟᱱ᱾ ᱟᱨ ᱦᱚᱸᱜᱼᱚᱭ ᱯᱮ ᱧᱮᱞ ᱫᱟᱲᱮᱭᱟᱜ ᱠᱟᱱᱟ ᱤᱧᱟᱹᱜ ᱛᱤ, ᱟᱨ ᱚᱱᱟ ᱚᱱᱛᱮ ᱦᱩᱭᱩᱜ ᱠᱟᱱᱟ ᱵᱷᱤᱛ᱾ ᱵᱷᱤᱛ ᱫᱚ ᱵᱷᱟᱜᱮ ᱴᱷᱤᱠ ᱵᱟᱝ ᱧᱮᱞᱚᱜ ᱠᱟᱱᱟ᱾ ᱯᱟᱹᱲ ᱫᱚ ᱟᱹᱣᱨᱤ ᱞᱤᱧ ᱴᱟᱱᱟᱣᱟᱜᱼᱟ, ᱟᱯᱟᱛᱚᱛᱚ ᱪᱮᱛᱟᱱ ᱪᱮᱛᱟᱱ ᱛᱮ ᱚᱱᱟ ᱠᱟᱹᱢᱤ ᱛᱮ ᱦᱩᱭ ᱠᱟᱱᱟ᱾ ᱱᱚᱜᱼᱚᱭ ᱪᱮᱫᱠᱟ ᱠᱟᱞᱟᱨ ᱨᱟᱠᱟᱵ ᱠᱟᱱᱟ ᱠᱟᱹᱴᱤᱡ ᱞᱟᱹᱭ ᱯᱮ, ᱚᱱᱟ ᱥᱟᱫᱟ ᱟᱨ ᱵᱞᱩ ᱢᱮᱥᱟ ᱠᱟᱛᱮ᱾ ᱦᱮᱸ, ᱱᱤᱛᱚᱜ ᱫᱚ, ᱦᱮᱸ᱾ ᱟᱫᱚ ᱫᱮᱠᱷᱤ ᱦᱟᱸᱜ, ᱥᱩᱫᱷᱩ ᱯᱟᱹᱲᱞᱟᱹᱠ ᱜᱮᱞᱮ ᱢᱚᱱᱮ ᱠᱟᱫᱟᱞᱮ, ᱠᱟᱨᱚᱱ ᱱᱤᱛᱚᱜ ᱫᱚ ᱩᱱᱟᱹᱜ ᱥᱚᱢᱚᱭ ᱵᱟᱹᱱᱩᱜᱼᱟ᱾ ᱟᱨ ᱛᱮᱦᱮᱧ ᱫᱚ ᱦᱩᱭᱩᱜ ᱠᱟᱱᱟ ᱥᱳᱢᱵᱟᱨ, ᱟᱨ ᱥᱚᱱᱤᱵᱟᱨ ᱦᱤᱞᱳᱜ ᱛᱟᱞᱮ ᱯᱟᱛᱟ᱾ ᱟᱨ ᱱᱟᱱᱟ ᱠᱟᱨᱚᱱ ᱛᱮ ᱟᱞᱮ ᱦᱚᱸ ᱵᱟᱝᱞᱮ, ᱪᱮᱫ ᱠᱚ ᱞᱟᱹᱭᱟ, ᱠᱟᱹᱢᱤ ᱵᱟᱞᱮ ᱮᱛᱚᱦᱚᱵ ᱫᱟᱲᱮ ᱟᱠᱟᱫ ᱛᱟᱦᱮᱸᱫ᱾ ᱛᱚ ᱱᱤᱛᱚᱜ ᱡᱟᱦᱟᱸ ᱛᱤᱱᱟᱹᱜ ᱞᱮ ᱫᱟᱲᱮᱭᱟᱜ ᱠᱟᱱᱟ ᱛᱟᱲᱟᱛᱟᱲᱤ ᱠᱟᱹᱢᱤ ᱜᱩᱴᱭᱟᱹᱣ ᱨᱮᱱᱟᱜ, ᱛᱚ ᱚᱱᱟ ᱦᱚᱛᱮᱡ ᱛᱮ ᱡᱟᱦᱟᱸ ᱞᱮᱠᱟ ᱜᱮ, ᱩᱱᱟᱹᱜ ᱵᱟᱦᱟ ᱠᱚᱫᱚ ᱵᱟᱝ ᱦᱟᱸᱜ ᱞᱮ ᱵᱮᱱᱟᱣᱟ ᱡᱟᱹᱱᱤᱡ ᱠᱷᱟᱱ ᱫᱚ᱾ ᱛᱚ ᱥᱩᱫᱷᱩ ᱯᱟᱹᱲ ᱠᱚ ᱴᱟᱱᱟ ᱵᱟᱲᱟ ᱠᱟᱛᱮ, ᱢᱟᱱᱮ, ᱠᱚᱢ ᱠᱟᱹᱢᱤ ᱠᱟᱛᱮ ᱡᱚᱛᱚ ᱴᱩᱠᱩ ᱵᱷᱟᱜᱮ ᱧᱮᱞ ᱦᱚᱪᱚᱭ ᱜᱟᱱᱚᱜᱼᱟ ᱟᱨᱠᱤ᱾ ᱛᱚ ᱴᱷᱤᱠ ᱜᱮᱭᱟ, ᱪᱚᱞᱚ, ᱵᱩᱡᱽ ᱫᱟᱲᱮᱭᱟᱜ ᱠᱟᱱ ᱜᱮᱭᱟ ᱯᱮ ᱛᱮᱦᱮᱧ ᱚᱵᱚᱥᱛᱟ ᱤᱧᱟᱹᱜ ᱫᱚ ᱠᱷᱩᱵ ᱠᱷᱟᱨᱟᱯ, ᱯᱨᱚᱪᱩᱨ ᱩᱫᱽᱜᱟᱹᱨ ᱠᱟᱱᱟ ᱱᱤᱛᱚᱜ ᱫᱚ, ᱟᱨ ᱟᱹᱰᱤ ᱠᱷᱟᱨᱟᱯ ᱟᱹᱭᱠᱟᱹᱜ ᱠᱟᱱᱟ᱾ ᱛᱚ ᱛᱟᱲᱟᱛᱟᱲᱤ ᱛᱩᱯᱩᱱ ᱦᱩᱭᱩᱜᱼᱟ, ᱛᱩᱯᱩ ᱠᱟᱛᱮ ᱯᱷᱨᱮᱥ ᱵᱟᱲᱟ ᱠᱟᱛᱮ ᱟᱫᱚ ᱠᱟᱹᱴᱤᱡ ᱨᱮᱥᱴ ᱦᱟᱛᱟᱣ ᱦᱩᱭᱩᱜᱼᱟ᱾ ᱛᱚ ᱟᱞᱮ ᱥᱮᱫ ᱠᱟᱨᱮᱱᱴ ᱦᱚᱸ ᱵᱟᱹᱱᱩᱜᱼᱟ᱾ ᱛᱚ ᱡᱟᱠ ᱜᱮ, ᱴᱷᱤᱠ ᱜᱮᱭᱟ, ᱪᱚᱞᱚ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱟ᱾ ᱡᱚᱛᱚ ᱦᱚᱲ ᱢᱚᱡᱽ ᱛᱮ ᱛᱟᱦᱮᱱ ᱯᱮ ᱟᱨ ᱤᱧ ᱞᱮᱠᱟ ᱜᱮ ᱡᱚᱛᱚ ᱦᱚᱲ ᱠᱟᱹᱢᱤ ᱵᱟᱲᱟᱭ ᱯᱮ᱾ ᱴᱟᱴᱟ᱾ ᱚᱱᱟ ᱨᱮ ᱵᱮᱨᱮᱫ ᱚᱲᱟᱜ ᱛᱟᱭ᱾